ᱥᱟᱱᱟᱢ ᱜᱟᱛᱮ ᱠᱚ, ᱥᱟᱹᱜᱩᱱ ᱥᱮᱛᱟᱜ ᱡᱚᱦᱟᱨ᱾ ᱟᱯᱮ ᱡᱟᱹᱱᱤᱡ ᱱᱟᱯᱟᱭ ᱜᱮ ᱢᱮᱱᱟᱜ ᱯᱮᱭᱟ, ᱤᱧ ᱦᱚᱸ ᱱᱟᱯᱟᱭ ᱜᱮ ᱢᱤᱱᱟᱹᱧ ᱠᱟᱫᱤᱧᱟ᱾ ᱟᱨ ᱛᱮᱦᱮᱧ ᱫᱚ ᱤᱧ ᱢᱤᱫᱴᱮᱱ ᱤᱧᱟᱹᱜ ᱯᱟᱨᱥᱚᱱᱟᱞ ᱡᱚᱵ ᱤᱧ ᱧᱮᱞ ᱦᱚᱪᱚ ᱵᱚᱱᱟ᱾ ᱤᱧᱟᱹᱜ ᱯᱟᱨᱥᱚᱱᱟᱞ ᱠᱟᱹᱢᱤ ᱪᱮᱫ ᱠᱟᱱᱟ, ᱚᱱᱟᱧ ᱩᱫᱩᱜ ᱟᱯᱮᱭᱟ᱾ ᱫᱮᱞᱟ ᱛᱚᱵᱮ ᱩᱫᱩᱜ ᱟᱯᱮ ᱞᱟᱹᱜᱤᱫ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱵᱚᱞᱴᱩᱱ, ᱱᱚᱣᱟ ᱵᱚᱞᱴᱩᱱᱤᱧ ᱤᱫᱤᱭᱟ, ᱚᱱᱟ ᱵᱚᱞᱴᱩᱱᱤᱧ ᱤᱫᱤᱭᱮᱫ ᱠᱟᱱ ᱛᱟᱵᱚᱱᱟ᱾ ᱟᱨ ᱱᱚᱜᱼᱚᱭ ᱱᱤᱛᱚᱜ ᱫᱚᱧ ᱢᱚᱦᱰᱟᱭ ᱛᱟᱵᱚᱱᱟ ᱤᱧᱟᱹᱜ ᱯᱟᱨᱥᱚᱱᱟᱞ ᱡᱚᱵ ᱞᱟᱹᱜᱤᱫ᱾ ᱛᱚᱵᱮ ᱤᱧᱟᱹᱜ ᱯᱟᱨᱥᱚᱱᱟᱞ ᱡᱚᱵ ᱚᱠᱟᱨᱮ ᱢᱮᱱᱟᱜ ᱠᱟᱫᱟ, ᱚᱱᱟᱜᱮ ᱫᱮᱞᱟ ᱵᱚᱱ ᱧᱮᱞ ᱠᱟᱜ ᱞᱮᱜᱮ᱾ ᱱᱤᱛᱚᱜ ᱤᱧ ᱦᱚᱸ ᱵᱟᱹᱭᱦᱟᱹᱲ ᱤᱧ ᱢᱚᱦᱰᱟᱭᱮᱱᱟ, ᱛᱚ ᱱᱚᱣᱟ ᱵᱟᱹᱭᱦᱟᱹᱲ ᱜᱮ ᱤᱧ ᱫᱚᱧ ᱧᱮᱞ ᱦᱚᱪᱚ ᱵᱚᱱᱟ ᱤᱧᱟᱹᱜ ᱯᱟᱨᱥᱚᱱᱟᱞ ᱡᱚᱵ ᱫᱚ᱾ ᱛᱚᱵᱮ ᱫᱮᱞᱟ ᱵᱚᱱ ᱧᱮᱞ ᱛᱟᱵᱚᱱ ᱯᱮ, ᱟᱨ ᱞᱟᱜᱟᱣ ᱜᱮ ᱛᱟᱦᱮᱱ ᱯᱮ᱾ ᱱᱚᱜᱼᱚᱭ ᱛᱟᱲᱟᱢ ᱱᱤᱛᱚᱜ ᱤᱧ ᱪᱟᱞᱟᱜ ᱠᱟᱱ ᱜᱮᱭᱟ, ᱟᱹᱰᱤ ᱫᱚ ᱵᱟᱝ ᱥᱟᱺᱜᱤᱧᱟ᱾ ᱱᱚᱜᱼᱚᱭ ᱛᱚᱵᱮ ᱛᱤᱭᱟᱹᱜ ᱴᱷᱤᱠ ᱠᱟᱹᱫᱟᱹᱧ, ᱧᱮᱞ ᱯᱮ, ᱟᱹᱰᱤ ᱥᱟᱺᱜᱤᱧ ᱦᱚᱸ ᱵᱟᱝ ᱥᱟᱺᱜᱤᱧᱟ, ᱚᱲᱟᱜ ᱯᱷᱮᱰ ᱨᱮᱜᱮ ᱢᱮᱱᱟᱜ ᱠᱟᱫᱟ, ᱟᱞᱮ ᱵᱟᱲᱜᱮ ᱞᱟᱛᱟᱨ ᱨᱮᱜᱮ᱾ ᱛᱚᱵᱮ ᱜᱟᱛᱮ ᱠᱚ, ᱯᱷᱟᱭᱱᱟᱞᱤ ᱤᱧ ᱫᱚ ᱤᱧᱟᱹᱜ ᱡᱚᱵ ᱴᱷᱮᱱᱤᱧ ᱦᱮᱡ ᱥᱮᱴᱮᱨ ᱮᱱᱟ᱾ ᱟᱨ ᱛᱚᱵᱮ ᱱᱤᱛᱚᱜ ᱫᱚ ᱚᱱᱟ ᱤᱧᱟᱹᱜ ᱡᱚᱵ ᱤᱧ ᱠᱟᱹᱢᱤ ᱠᱟᱜ ᱞᱮᱜᱮ ᱟᱨ ᱟᱯᱮᱧ ᱩᱫᱩᱜ ᱞᱮᱯᱮ ᱜᱮ᱾ ᱱᱚᱜᱼᱚᱭ ᱱᱚᱰᱮ ᱧᱮᱞ ᱛᱟᱵᱚᱱ ᱯᱮ, ᱱᱚᱰᱮ ᱜᱤᱧ ᱠᱟᱹᱢᱤᱭᱟ ᱱᱤᱛᱚᱜ ᱢᱤᱫ ᱜᱷᱟᱹᱲᱤ᱾ ᱟᱨ ᱪᱮᱫ ᱤᱧ ᱠᱟᱹᱢᱤᱭᱟ ᱚᱱᱟ ᱫᱮᱞᱟ ᱦᱟᱸᱜ ᱤᱧ ᱧᱮᱞ ᱦᱚᱪᱚ ᱯᱮᱭᱟ, ᱟᱨᱦᱚᱸ ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱤᱛᱚᱜ ᱤᱧ ᱦᱮᱡ ᱥᱮᱴᱮᱨᱮᱱ ᱛᱟᱵᱚᱱᱟ ᱱᱚᱜᱼᱚ ᱱᱚᱣᱟ ᱤᱧᱟᱹᱜ ᱡᱚᱵ ᱴᱷᱮᱱ ᱜᱮ᱾ ᱟᱨ ᱡᱚᱵ ᱫᱚ ᱱᱚᱣᱟ ᱠᱟᱱ ᱛᱤᱧᱟᱹ, ᱠᱤᱥᱟᱱ ᱠᱟᱹᱢᱤ ᱡᱚᱵ᱾ ᱛᱚᱵᱮ ᱫᱮᱞᱟ ᱵᱚᱱ ᱱᱚᱣᱟ ᱵᱷᱤᱰᱤᱭᱳ ᱨᱮ ᱧᱮᱞ ᱛᱟᱵᱚᱱ ᱯᱮ ᱪᱮᱫ ᱠᱚᱧ ᱠᱟᱹᱢᱤᱭᱮᱫᱟ, ᱢᱤᱫ ᱠᱟᱛᱮᱧ ᱩᱫᱩᱜ ᱟᱯᱮ ᱞᱟᱹᱜᱤᱫ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱵᱟᱹᱞᱴᱤ ᱨᱮ ᱫᱟᱜ ᱤᱧ ᱟᱹᱜᱩ ᱠᱮᱫᱟ, ᱫᱟᱜ ᱤᱧ ᱫᱩᱞᱟ᱾ ᱱᱚᱣᱟ ᱫᱚ, ᱱᱚᱣᱟᱴᱟᱜ ᱤᱭᱟᱹ ᱨᱮᱫᱚ ᱵᱷᱤᱱᱰᱤᱧ ᱨᱚᱦᱚᱭ ᱠᱟᱫᱟ᱾ ᱵᱷᱤᱱᱰᱤ ᱦᱚᱸ ᱱᱚᱛᱮ ᱱᱮᱜᱼᱮ ᱜᱮ ᱡᱟᱱᱟᱢ ᱩᱰᱩᱠᱚᱜ ᱠᱟᱱᱟ ᱦᱟᱸᱜ᱾ ᱱᱚᱣᱟ ᱠᱤᱱ ᱵᱟᱨᱭᱟ ᱯᱟᱹᱴᱤ ᱨᱮᱫᱚ ᱡᱚᱱᱰᱨᱟᱧ ᱨᱚᱦᱚᱭ ᱠᱟᱫᱟ᱾ ᱤᱧ ᱵᱟᱹᱧ ᱢᱮᱱᱟ ᱡᱮ ᱟᱯᱮ ᱦᱚᱸ ᱱᱚᱝᱠᱟ ᱜᱮ ᱫᱟᱬᱟ ᱵᱟᱲᱟᱭ ᱠᱷᱟᱹᱞᱤ ᱵᱟᱝ ᱠᱟᱛᱮ ᱱᱚᱝᱠᱟ ᱜᱮ ᱟᱯᱮ ᱦᱚᱸ ᱢᱤᱫ ᱵᱟᱨ ᱚᱲᱟᱜ ᱨᱮ ᱡᱚᱢ ᱠᱚ ᱞᱟᱹᱜᱤᱫ ᱠᱷᱮᱛᱤ ᱠᱟᱹᱢᱤ ᱞᱟᱜᱟᱣ ᱛᱟᱵᱚᱱ ᱯᱮ, ᱡᱮ ᱚᱱᱟᱛᱮ ᱛᱷᱚᱲᱟ ᱜᱟᱱ ᱴᱟᱠᱟ ᱯᱚᱭᱥᱟ ᱦᱚᱸ ᱠᱷᱚᱨᱪᱟ ᱠᱚᱢᱚᱜᱼᱟ᱾ ᱚᱲᱟᱜ ᱨᱮ ᱱᱤᱡᱮᱨᱟᱜ ᱞᱟᱜᱟᱣ ᱛᱟᱦᱮᱱ ᱠᱷᱟᱡ, ᱪᱟᱥᱵᱟᱥ ᱛᱟᱦᱮᱱ ᱠᱷᱟᱡ ᱱᱤᱡᱮᱨᱟᱜ ᱠᱷᱚᱨᱪᱟ ᱜᱮ ᱠᱚᱢᱚᱜᱼᱟ, ᱚᱱᱟ ᱛᱮᱜᱮ ᱡᱚᱢ ᱦᱩᱭᱩᱜᱼᱟ᱾ ᱛᱚᱵᱮ ᱫᱮᱞᱟ ᱵᱚᱱ ᱱᱚᱛᱮ ᱧᱮᱞ ᱯᱮ, ᱟᱹᱰᱤ ᱰᱷᱮᱨ ᱚᱱᱠᱟ ᱜᱮ ᱢᱮᱱᱟᱜ ᱠᱟᱫᱟ ᱪᱟᱥ ᱠᱚ᱾ ᱱᱚᱣᱟ ᱱᱟᱠᱷᱟ ᱨᱮ ᱢᱮᱱᱟᱜ ᱠᱟᱫᱟ ᱯᱮᱸᱭᱟᱡᱽ, ᱱᱚᱛᱮ ᱥᱤᱛᱩᱝ ᱜᱮᱛᱮ ᱠᱞᱤᱭᱟᱨᱞᱤ ᱵᱟᱝ ᱧᱮᱞᱚᱜ ᱠᱟᱱᱟ᱾ ᱛᱚᱵᱮ ᱴᱷᱤᱠ ᱜᱮᱭᱟ, ᱱᱤᱛᱚᱜ ᱫᱟᱜ ᱤᱧ ᱫᱩᱞ ᱛᱟᱵᱚᱱᱟ ᱟᱨ ᱵᱷᱤᱰᱤᱭᱳ ᱨᱮᱜᱮ ᱛᱟᱦᱮᱱ ᱛᱟᱵᱚᱱ ᱯᱮ ᱞᱟᱜᱟᱣᱟ᱾ ᱚᱸᱰᱮ ᱢᱮᱱᱟᱜ ᱛᱤᱧᱟᱹ ᱱᱚᱜᱼᱚᱭ ᱵᱟᱹᱞᱴᱤ, ᱱᱚᱣᱟ ᱵᱟᱹᱞᱴᱤ ᱨᱮ ᱫᱟᱜ ᱢᱮᱱᱟᱜ ᱠᱟᱫᱟ᱾ ᱟᱨ ᱱᱚᱜᱼᱚᱭ ᱢᱤᱫᱴᱮᱡ ᱜᱷᱟᱰᱞᱟᱜ ᱠᱟᱹᱫᱟᱹᱧ, ᱱᱚᱣᱟ ᱜᱷᱟᱰᱞᱟᱜ ᱯᱨᱚᱛᱛᱮᱠ ᱜᱷᱟᱰᱞᱟᱜ ᱨᱮ ᱚᱱᱠᱟ ᱜᱮ ᱫᱩᱞ ᱟᱹᱪᱩᱨᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱧᱮᱞ ᱛᱟᱵᱚᱱ ᱯᱮ᱾ ᱟᱹᱰᱤ ᱥᱟᱺᱜᱤᱧ ᱨᱮ ᱵᱟᱹᱞᱴᱤᱱ ᱫᱚᱦᱚ ᱟᱠᱟᱫ ᱠᱚᱣᱟ ᱥᱩᱨ ᱧᱚᱜ ᱨᱮᱜᱮ᱾ ᱟᱫᱚ ᱫᱩᱞ ᱨᱩᱣᱟᱹᱲ ᱦᱩᱭᱩᱜ ᱠᱟᱱᱟ, ᱛᱟᱭᱚᱢ ᱛᱮ ᱦᱟᱸᱜ ᱫᱚ ᱫᱩᱞ ᱛᱮ ᱦᱟᱸᱜ ᱵᱟᱛᱟᱱ ᱦᱩᱭᱩᱜᱼᱟ᱾ ᱧᱮᱞ ᱛᱟᱵᱚᱱ ᱯᱮ, ᱱᱚᱝᱠᱟ ᱫᱩᱞ ᱦᱩᱭᱩᱜ ᱠᱟᱱᱟ᱾ ᱞᱟᱜᱟᱣ ᱫᱚ ᱟᱹᱰᱤ ᱜᱷᱟᱹᱲᱤᱡ ᱜᱮ ᱞᱟᱜᱟᱣ ᱤᱧᱟᱹ ᱱᱚᱣᱟ ᱫᱟᱜ ᱫᱩᱞ, ᱛᱚᱵᱮ ᱠᱩᱨᱩᱢᱩᱴᱩᱭᱟᱹᱧ ᱟᱹᱰᱤ ᱢᱤᱫ ᱜᱷᱟᱹᱲᱤᱡ ᱛᱮ ᱥᱟᱹᱛ ᱨᱮᱭᱟᱜ ᱜᱮ᱾ ᱛᱚᱵᱮ ᱪᱟᱞᱟᱣ ᱵᱷᱤᱰᱤᱭᱳ ᱨᱮ ᱛᱟᱦᱮᱱ ᱛᱟᱵᱚᱱ ᱯᱮ, ᱢᱟ ᱟᱨᱦᱚᱸ ᱱᱚᱝᱠᱟ ᱜᱮ ᱩᱫᱩᱜ ᱟᱯᱮᱭᱟ᱾ ᱛᱚᱵᱮ ᱵᱚᱭᱦᱟ ᱠᱚ, ᱛᱮᱦᱮᱧᱟᱜ ᱵᱷᱤᱰᱤᱭᱳ ᱨᱮ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ ᱱᱚᱣᱟ ᱵᱷᱤᱰᱤᱭᱳ ᱧᱮᱞ ᱠᱟᱛᱮᱫ? ᱡᱩᱫᱤ ᱱᱚᱣᱟ ᱵᱷᱤᱰᱤᱭᱳ ᱨᱮ ᱟᱹᱰᱤ ᱢᱚᱡᱽ ᱯᱮ ᱟᱹᱭᱠᱟᱹᱣ ᱠᱮᱫᱟ ᱟᱨ ᱯᱮ ᱠᱤᱥᱟᱱ ᱠᱟᱱᱟ ᱥᱮ ᱯᱮ ᱪᱟᱹᱥᱤ ᱦᱚᱲ ᱠᱟᱱᱟ, ᱛᱚᱵᱮ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱟᱨ ᱪᱟᱹᱥᱤ ᱯᱮ ᱵᱟᱝ ᱠᱟᱱ ᱠᱷᱟᱡ ᱫᱚ ᱟᱞᱚᱯᱮ ᱞᱟᱭᱤᱠ ᱛᱟᱵᱚᱱᱟ᱾ ᱟᱨ ᱪᱮᱫ ᱤᱧ ᱞᱟᱹᱭᱟ, ᱢᱟ ᱱᱚᱣᱟ ᱵᱷᱤᱰᱤᱭᱳ ᱫᱚ ᱛᱮᱦᱮᱧ ᱫᱚ ᱱᱮᱰᱮ ᱜᱤᱧ ᱢᱩᱪᱟᱹᱫ ᱠᱟᱱ ᱛᱟᱵᱚᱱᱟ᱾ ᱟᱨᱦᱚᱸ ᱫᱟᱨᱟᱭ ᱵᱷᱤᱰᱤᱭᱳ ᱨᱮ ᱱᱚᱝᱠᱟ ᱜᱤᱧ ᱩᱫᱩᱜ ᱟᱯᱮᱭᱟ᱾ ᱡᱚᱦᱟᱨ᱾